ᱥᱟᱱᱛᱟᱞᱤ ᱱᱟᱜᱟᱢ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱥᱚᱜ ᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱛᱮᱦᱮᱧ ᱫᱚ ᱧᱮᱞᱟᱵᱚᱱ ᱥᱟᱱᱛᱟᱲ ᱠᱚᱣᱟᱜ ᱥᱩᱯᱨᱤᱢ ᱠᱳᱨᱴ, ᱥᱮ ᱡᱟᱦᱟᱸ ᱫᱚᱠᱚ ᱢᱮᱛᱟᱜ ᱠᱟᱱᱟ ᱞᱚᱼᱵᱤᱨ ᱵᱟᱭᱥᱤ ᱥᱩᱛᱟᱹᱱ ᱴᱟᱺᱰᱤ᱾ ᱱᱚᱣᱟ ᱫᱚ ᱱᱤᱛ ᱢᱮᱱᱟᱜᱼᱟ ᱳᱭᱮᱥᱴ ᱵᱮᱝᱜᱚᱞ ᱯᱚᱱᱚᱛ ᱨᱮᱱᱟᱜ ᱟᱡᱳᱫᱤᱭᱟ ᱵᱩᱨᱩ ᱨᱮᱱᱟᱜ ᱥᱟᱦᱮᱵᱰᱤ ᱟᱹᱛᱩ ᱯᱟᱥᱮ ᱨᱮ᱾ ᱱᱚᱜᱼᱚᱭ ᱡᱟᱦᱟᱸ ᱜᱚᱲᱫᱷᱟᱢ ᱥᱮ ᱥᱩᱛᱟᱹᱱ ᱴᱟᱺᱰᱤ ᱪᱟᱞᱟᱜ ᱨᱮᱱᱟᱜ ᱨᱟᱥᱛᱟ ᱠᱚ ᱩᱫᱩᱜ ᱟᱠᱟᱫ ᱫᱚ ᱟᱡᱳᱫᱤᱭᱟ ᱵᱩᱨᱩ ᱨᱮᱱᱟᱜ ᱦᱤᱞᱴᱚᱯ ᱠᱷᱚᱱ, ᱱᱚᱜᱼᱚ ᱱᱟ ᱨᱟᱥᱛᱟ ᱜᱮ ᱪᱟᱞᱟᱜ ᱠᱟᱱᱟ ᱟᱵᱚᱣᱟᱜ ᱥᱩᱛᱟᱹᱱ ᱴᱟᱺᱰᱤ ᱥᱮ ᱜᱚᱲᱫᱷᱟᱢ ᱫᱚ᱾ ᱫᱮᱞᱟ ᱛᱚᱵᱮ ᱵᱚᱱ ᱥᱮᱱ ᱞᱮᱱ ᱜᱮ ᱟᱨ ᱧᱮᱞᱟᱵᱚ ᱟᱵᱚᱣᱟᱜ ᱞᱚᱼᱵᱤᱨ ᱵᱟᱭᱥᱤ ᱥᱩᱛᱟᱹᱱ ᱴᱟᱺᱰᱤ ᱱᱤᱛ ᱚᱠᱟ ᱞᱮᱠᱟ ᱢᱮᱱᱟᱜᱼᱟ᱾ ᱛᱮᱦᱮᱧ ᱠᱷᱚᱱ 10 ᱥᱮᱨᱢᱟ ᱢᱟᱲᱟᱝ ᱱᱚᱣᱟ ᱨᱟᱥᱛᱟ ᱠᱚᱫᱚ ᱵᱟᱝ ᱛᱟᱦᱮᱸ ᱠᱟᱱᱟ᱾ ᱩᱱ ᱚᱠᱛᱮ ᱫᱚ ᱥᱟᱱᱟᱢ ᱦᱚᱲᱟᱜ ᱜᱮ ᱡᱟᱛᱟᱭᱟᱛ ᱥᱮ ᱥᱮᱱᱚᱜ ᱦᱤᱡᱩᱜ ᱞᱟᱹᱜᱤᱫ ᱟᱹᱰᱤ ᱚᱥᱩᱵᱤᱫᱷᱟ ᱦᱩᱭᱩᱜ ᱠᱟᱱ ᱛᱟᱦᱮᱸᱫ, ᱟᱹᱰᱤ ᱮᱴᱠᱮᱴᱚᱬᱮ ᱦᱩᱭᱩᱜ ᱠᱟᱱ ᱛᱟᱦᱮᱸᱫ᱾ ᱡᱚᱠᱷᱚᱱ ᱜᱮ ᱟᱡᱳᱫᱤᱭᱟ ᱵᱩᱨᱩ ᱴᱩᱨᱤᱥᱴ ᱥᱯᱚᱴ ᱢᱮᱱᱛᱮ ᱜᱷᱳᱥᱚᱱᱟᱭᱮᱱᱟ ᱥᱮ ᱴᱩᱨᱤᱥᱴ ᱥᱯᱚᱴ ᱢᱮᱱᱛᱮ ᱪᱤᱱᱦᱟᱹᱣ ᱮᱱᱟ, ᱛᱟᱨᱯᱚᱨ ᱠᱷᱚᱱ ᱜᱮ ᱱᱚᱣᱟ ᱨᱟᱥᱛᱟ ᱠᱚᱫᱚ ᱠᱚ ᱵᱮᱱᱟᱣ ᱠᱮᱜᱼᱟ᱾ ᱛᱚᱵᱮ ᱦᱮᱸ, ᱱᱚᱣᱟ ᱨᱟᱥᱛᱟ ᱵᱮᱱᱟᱣ ᱛᱟᱭᱚᱢ ᱢᱚᱴᱟᱢᱩᱴᱤ ᱥᱟᱱᱟᱢ ᱠᱚᱣᱟᱜ ᱜᱮ ᱥᱩᱵᱤᱫᱷᱟ ᱦᱩᱭ ᱟᱠᱟᱱᱟ ᱥᱮᱱᱚᱜ ᱦᱤᱡᱩᱜ ᱨᱮᱱᱟᱜ᱾ ᱱᱚᱜᱼᱚᱭ ᱡᱟᱦᱟᱸ ᱥᱟᱢᱱᱮ ᱨᱮ ᱧᱮᱞᱚᱜ ᱠᱟᱱ, ᱥᱟᱢᱱᱮ ᱡᱟᱦᱟᱸ ᱰᱟᱱ ᱫᱤᱠᱮ, ᱱᱚᱣᱟ ᱥᱟᱭᱤᱰ ᱜᱮ ᱢᱮᱱᱟᱜ ᱟᱠᱟᱫᱟ ᱥᱤᱛᱟ ᱠᱩᱱᱰᱩ, ᱥᱮ ᱡᱟᱦᱟᱸ ᱰᱟᱹᱰᱤ ᱫᱚ᱾ ᱱᱤᱛᱚᱜ ᱫᱚᱵᱚᱱ ᱧᱮᱞᱟ ᱟᱵᱚ ᱥᱟᱱᱛᱟᱲ ᱠᱚᱣᱟᱜ ᱡᱟᱦᱟᱸ ᱫᱚ ᱥᱩᱯᱨᱤᱢ ᱠᱳᱨᱴ ᱥᱮ ᱥᱩᱛᱟᱹᱱ ᱴᱟᱺᱰᱤ᱾ ᱱᱚᱰᱮ ᱫᱚ ᱥᱮᱸᱫᱽᱨᱟ ᱥᱚᱢᱚᱭ ᱥᱮ ᱵᱟᱭᱥᱟᱠᱷ ᱵᱚᱸᱜᱟ ᱨᱮᱱᱟᱜ ᱯᱩᱨᱱᱤᱢᱟ ᱨᱮ ᱡᱟᱦᱟᱸ ᱟᱡᱳᱫᱤᱭᱟ ᱵᱩᱨᱩ ᱥᱮᱸᱫᱽᱨᱟ ᱦᱩᱭᱩᱜᱼᱟ, ᱩᱱ ᱥᱚᱢᱚᱭ ᱥᱟᱱᱟᱢ ᱯᱚᱱᱚᱛ ᱥᱮᱱ ᱥᱮ ᱜᱚᱴᱟ ᱵᱷᱟᱨᱚᱛ ᱫᱤᱥᱚᱢ ᱠᱷᱚᱱ ᱥᱟᱱᱛᱟᱲ ᱠᱚ ᱦᱤᱡᱩᱜ ᱛᱟᱦᱮᱸᱫ ᱟᱡᱳᱫᱤᱭᱟ ᱥᱮᱸᱫᱽᱨᱟ᱾ ᱥᱟᱶᱛᱮ ᱟᱵᱚ ᱥᱟᱱᱛᱟᱲ ᱠᱚᱣᱟᱜ ᱡᱟᱦᱟᱸ ᱵᱤᱵᱷᱤᱱᱱᱚ ᱢᱟᱱᱮ ᱥᱚᱢᱚᱥᱥᱟ ᱠᱚ ᱛᱟᱦᱮᱸ ᱠᱚᱜ ᱠᱮᱭᱟ, ᱚᱱᱟ ᱱᱤᱭᱮ ᱠᱚ ᱵᱤᱪᱟᱹᱨ ᱠᱮᱭᱟ᱾ ᱛᱚ ᱥᱟᱱᱟᱢ ᱢᱟᱱᱮ ᱯᱚᱱᱚᱛ ᱨᱮᱱ ᱜᱮ ᱱᱚᱰᱮ ᱫᱤᱥᱩᱣᱟᱹ ᱠᱚ ᱥᱮᱴᱮᱨ ᱠᱚ ᱛᱟᱦᱮᱱ ᱠᱮᱭᱟ᱾ ᱱᱚᱣᱟ ᱥᱟᱱᱛᱟᱲ ᱠᱚᱣᱟᱜ ᱡᱟᱦᱟᱸ ᱥᱩᱯᱨᱤᱢ ᱠᱳᱨᱴ ᱥᱩᱛᱟᱹᱱ ᱴᱟᱺᱰᱤ, ᱛᱚ ᱱᱚᱰᱮ ᱜᱮᱠᱚ ᱵᱤᱪᱟᱹᱨ ᱠᱮ ᱛᱟᱦᱮᱸᱫ ᱟᱹᱰᱤ ᱫᱤᱱ ᱫᱚ᱾ ᱛᱚ ᱱᱤᱛᱚᱜ ᱥᱚᱝᱨᱚᱠᱠᱷᱚᱱ ᱥᱮ ᱤᱭᱟᱹ ᱨᱮᱱᱟᱜ ᱚᱵᱷᱟᱵᱽ ᱛᱮ ᱱᱚᱣᱟ ᱫᱚ ᱱᱤᱛᱚᱜ ᱧᱮᱞᱚᱜ ᱠᱟᱱᱟ ᱡᱮ ᱪᱮᱫ ᱠᱚᱠᱚ ᱚᱞ ᱟᱠᱟᱫᱼᱟ ᱮᱱᱛᱮ ᱜᱚᱲᱫᱷᱟᱢ ᱠᱚ᱾ ᱚᱸᱰᱮ ᱧᱮᱞᱚᱜ ᱠᱟᱱᱟ ᱡᱟᱦᱟᱸ ᱫᱚᱠᱚ ᱢᱩᱪᱷᱟᱹᱣ ᱟᱠᱟᱫᱼᱟ, ᱚᱸᱰᱮ ᱚᱞ ᱢᱮᱱᱟᱜ ᱜᱮᱭᱟ᱾ ᱵᱮᱥ ᱠᱚᱡ ᱛᱮᱵᱚᱱ ᱧᱮᱞ ᱠᱷᱟᱱ, ᱠᱟᱹᱴᱤᱡ ᱵᱚᱱ ᱪᱮᱥᱴᱟᱭᱟ ᱡᱩᱢ ᱠᱟᱛᱮᱫ, ᱡᱮ ᱥᱩᱛᱟᱹᱱ ᱴᱟᱺᱰᱤ ᱜᱮ ᱚᱞ ᱞᱮᱱᱟ, ᱚᱱᱟ ᱫᱚᱠᱚ ᱢᱩᱪᱷᱟᱹᱣ ᱟᱠᱟᱫᱼᱟ᱾ ᱱᱚᱜᱼᱚᱭ ᱛᱚᱨᱟ ᱱᱚᱰᱮ ᱦᱚᱸ ᱧᱮᱞᱚᱜ ᱠᱟᱱᱟ ᱡᱮ ᱥᱩᱛᱟᱹᱱ ᱴᱟᱺᱰᱤ ᱜᱮ ᱚᱞ ᱛᱟᱦᱮᱸ ᱠᱟᱱᱟ, ᱚᱱᱟ ᱠᱚ ᱢᱩᱪᱷᱟᱹᱣ ᱟᱠᱟᱫᱼᱟ᱾ ᱛᱚ ᱱᱚᱣᱟ ᱫᱚ ᱦᱩᱭᱩᱜ ᱠᱟᱱᱟ ᱟᱵᱚ ᱥᱟᱱᱛᱟᱲ ᱠᱚᱣᱟᱜ ᱥᱩᱯᱨᱤᱢ ᱠᱳᱨᱴ ᱥᱩᱛᱟᱹᱱ ᱴᱟᱺᱰᱤ᱾ ᱱᱚᱰᱮ ᱫᱚ ᱟᱵᱚᱣᱟᱜ ᱡᱟᱦᱟᱸ ᱛᱤᱱᱟᱹᱜ ᱠᱟᱣᱡᱟ ᱠᱟᱯᱷᱟᱨᱤ ᱥᱮ ᱡᱟᱦᱟᱸ ᱥᱚᱢᱚᱥᱥᱟ ᱠᱚ, ᱡᱟᱦᱟᱸ ᱫᱚ ᱮᱱᱛᱮᱫ ᱟᱵᱚ ᱟᱛᱳ ᱴᱚᱞᱟ ᱨᱮᱱ ᱢᱟᱹᱡᱷᱤ ᱥᱮ ᱯᱟᱨᱜᱟᱱᱟ ᱥᱮ ᱫᱤᱥᱚᱢ ᱯᱟᱨᱜᱟᱱᱟ ᱱᱩᱠᱩ ᱠᱚ ᱵᱟᱠᱚ ᱥᱚᱞᱦᱮ ᱫᱟᱲᱮᱭᱟᱜ ᱠᱮᱭᱟ, ᱩᱱ ᱥᱚᱢᱚᱭ ᱫᱚ ᱱᱚᱜᱼᱚ ᱱᱟ ᱥᱩᱯᱨᱤᱢ ᱠᱳᱨᱴ ᱨᱮᱠᱚ ᱵᱤᱪᱟᱹᱨ ᱛᱟᱦᱮᱸᱫ᱾ ᱱᱚᱰᱮᱱᱤᱡ ᱫᱤᱥᱩᱣᱟᱹ ᱠᱚ ᱡᱟᱦᱟᱸ ᱨᱟᱭ ᱠᱚ ᱮᱢ ᱠᱮᱭᱟ, ᱱᱚᱣᱟ ᱜᱮ, ᱱᱚᱣᱟ ᱨᱟᱭ ᱢᱮᱱ ᱜᱮ ᱢᱟᱱᱟᱣ ᱦᱩᱭᱩᱜ ᱛᱟᱦᱮᱸᱫ᱾ ᱛᱚ ᱱᱤᱛᱚᱜ ᱱᱚᱜᱼᱚ ᱱᱚᱝᱠᱟ ᱚᱵᱚᱥᱛᱷᱟ ᱨᱮ ᱢᱮᱱᱟᱜᱼᱟ᱾ ᱮᱵᱟᱨᱮ ᱱᱚᱣᱟ ᱴᱷᱮᱱ ᱜᱮ ᱟᱵᱚᱣᱟᱜ ᱵᱤᱵᱷᱤᱱᱱᱚ ᱥᱮᱸᱫᱽᱨᱟ ᱚᱠᱛᱚ ᱡᱟᱦᱟᱸ ᱠᱟᱞᱪᱟᱨᱟᱞ ᱚᱱᱩᱥᱴᱷᱟᱱ ᱥᱮ ᱵᱤᱵᱷᱤᱱᱱᱚ ᱢᱟᱱᱮ ᱚᱱᱩᱥᱴᱷᱟᱱ ᱞᱮᱠᱟ ᱢᱤᱫᱴᱟᱝ ᱤᱭᱟᱹ ᱦᱩᱭᱩᱜ ᱛᱟᱦᱮᱸᱫ, ᱠᱟᱹᱢᱤ ᱦᱚᱨᱟ ᱠᱚ ᱟᱹᱰᱤ ᱜᱚᱴᱟ ᱧᱤᱫᱟᱹ ᱵᱮᱯᱤ ᱟᱨ ᱪᱮᱫ ᱪᱚᱝ, ᱡᱟᱦᱟᱸ ᱨᱮᱫᱚ ᱥᱩᱫᱷᱩ ᱠᱚᱲᱟ ᱜᱤᱫᱽᱨᱟᱹ ᱜᱮᱠᱚ ᱛᱟᱦᱮᱱᱟ, ᱠᱩᱲᱤ ᱦᱚᱯᱚᱱ ᱫᱚ ᱵᱟᱠᱚ ᱛᱟᱦᱮᱱᱟ ᱩᱱ ᱥᱚᱢᱚᱭ ᱱᱚᱰᱮ ᱫᱚ ᱟᱨ ᱪᱮᱫ ᱪᱚᱝ᱾ ᱛᱚ ᱢᱟ ᱛᱚᱵᱮ ᱱᱚᱣᱟ ᱫᱚᱵᱚᱱ ᱧᱮᱞ ᱠᱮᱜᱼᱟ, ᱚᱱᱠᱟᱜᱮ ᱱᱚᱣᱟ ᱥᱟᱞᱟᱜ ᱡᱚᱯᱲᱟᱣ ᱛᱟᱦᱮᱱ ᱯᱮ ᱟᱨᱚ ᱠᱤᱪᱷᱩ ᱱᱚᱛᱩᱱ ᱱᱚᱛᱩᱱ ᱡᱤᱱᱤᱥ ᱠᱚ ᱧᱮᱞ ᱞᱟᱹᱜᱤᱫ, ᱡᱟᱦᱟᱸ ᱫᱚ ᱟᱵᱚᱣᱟᱜ ᱥᱟᱱᱛᱟᱲ ᱠᱚᱣᱟᱜ ᱠᱟᱱᱟ ᱪᱮᱫ ᱪᱚᱝ᱾ ᱱᱚᱰᱮ ᱢᱤᱫᱴᱟᱝ ᱤᱭᱟᱹ ᱢᱮᱱᱟᱜᱼᱟ, ᱢᱟᱱᱮ ᱰᱟᱹᱰᱤ ᱡᱟᱦᱟᱸ ᱫᱚᱠᱚ ᱢᱮᱛᱟᱜ ᱠᱟᱱᱟ᱾ ᱱᱚᱣᱟ ᱰᱟᱹᱰᱤ ᱫᱚ ᱵᱟᱹᱭᱥᱟᱹᱠᱷ ᱵᱚᱸᱜᱟ ᱨᱮᱱᱟᱜ ᱯᱩᱨᱱᱤᱢᱟ ᱨᱮ ᱡᱚᱠᱷᱚᱱ ᱫᱤᱥᱩᱣᱟᱹ ᱠᱚᱠᱚ ᱦᱤᱡᱩᱜᱼᱟ, ᱞᱟᱹᱭᱟᱠᱚ ᱵᱟᱝᱢᱟ ᱩᱱ ᱥᱚᱢᱚᱭ ᱚᱱᱟ ᱰᱟᱹᱰᱤ ᱠᱷᱚᱱ ᱫᱚ ᱟᱹᱰᱤ ᱡᱟᱹᱥᱛᱤ ᱜᱮ ᱫᱟᱜ ᱥᱮᱛᱮᱧᱚᱜᱼᱟ᱾ ᱱᱤᱛᱚᱜ ᱡᱟᱦᱟᱸ ᱛᱤᱱᱟᱹᱜ ᱥᱮᱛᱮᱧᱚᱜ ᱠᱟᱱᱟ, ᱚᱱᱟ ᱠᱷᱚᱱᱟᱜ ᱦᱚᱸ ᱡᱟᱹᱥᱛᱤ ᱥᱮᱛᱮᱧᱚᱜᱼᱟ᱾ ᱢᱟᱱᱮ ᱡᱚᱛᱚ ᱫᱤᱥᱩᱣᱟᱹ ᱠᱚ ᱡᱟᱛᱮ ᱫᱟᱜ ᱨᱮᱱᱟᱜ ᱚᱵᱷᱟᱵᱽ ᱟᱞᱚ ᱠᱚ ᱵᱩᱡᱽ ᱢᱟ, ᱱᱚᱰᱮ ᱠᱷᱚᱱ ᱜᱮᱠᱚ ᱧᱩᱭ ᱛᱟᱦᱮᱸᱫ ᱫᱟᱜ ᱠᱚ᱾ ᱛᱚ ᱫᱮᱞᱟ ᱵᱚᱱ ᱚᱱᱟ ᱵᱚᱱ ᱧᱮᱞᱟ ᱠᱟᱹᱡ ᱪᱩᱞᱟᱹᱝ᱾ ᱱᱚᱜᱼᱚᱭ ᱱᱚᱣᱟ ᱛᱟᱲᱟᱢ ᱦᱚᱨᱛᱮ ᱱᱚᱣᱟ ᱫᱚ ᱪᱟᱞᱟᱣ ᱠᱟᱱᱟ ᱚᱱᱟ ᱰᱟᱹᱰᱤ, ᱡᱟᱦᱟᱸ ᱫᱚ ᱵᱟᱝᱞᱟ ᱛᱮᱫᱚ ᱠᱚ ᱞᱟᱹᱭᱮᱜᱼᱟ ᱥᱤᱛᱟ ᱰᱟᱹᱰᱤ᱾ ᱟᱫᱚ ᱱᱚᱜᱼᱚᱭ ᱛᱚᱨᱟ ᱵᱚᱱ ᱧᱮᱞᱮᱜᱼᱟ, ᱱᱤᱛᱚᱜ ᱦᱚᱸ ᱫᱟᱜ ᱱᱚᱜᱼᱚ ᱱᱚᱝᱠᱟ ᱞᱟᱛᱟᱨ ᱠᱷᱚᱱ ᱨᱟᱠᱟᱵ ᱠᱟᱱᱟ᱾ ᱟᱫᱚ ᱱᱟᱦᱟᱜ ᱱᱚᱣᱟ ᱠᱚᱫᱚ ᱵᱟᱠᱚ ᱯᱚᱨᱤᱥᱠᱟᱨ ᱟᱠᱟᱫ ᱛᱮ ᱱᱚᱣᱟ ᱫᱚ ᱱᱤᱛᱚᱜ ᱫᱚ ᱥᱮᱣᱞᱟ ᱟᱠᱟᱱᱟ᱾ ᱟᱨ ᱱᱚᱣᱟ ᱯᱟᱥᱟᱯᱟᱥᱤ ᱟᱛᱳ ᱴᱚᱞᱟ ᱨᱮᱱ ᱦᱚᱲ ᱱᱚᱰᱮ ᱫᱚᱠᱚ ᱨᱮᱭᱟᱲᱚᱜᱼᱟ ᱱᱚᱣᱟ ᱯᱟᱥᱮ ᱨᱮ᱾ ᱱᱚᱣᱟᱛᱮ, ᱱᱚᱣᱟ ᱠᱷᱚᱱ ᱢᱚᱜᱽ ᱛᱮ ᱫᱟᱜ ᱨᱟᱠᱟᱵ ᱠᱟᱛᱮ ᱱᱮᱛᱟᱨ ᱫᱚᱠᱚ ᱨᱮᱭᱟᱲᱚᱜᱼᱟ᱾ ᱱᱚᱜᱼᱚᱭ ᱱᱚᱝᱠᱟ ᱧᱮᱞᱚᱜ ᱠᱟᱱᱟ᱾ ᱢᱟ ᱛᱚᱵᱮ ᱧᱮᱞ ᱢᱟᱵᱚᱱ᱾ ᱛᱚᱵᱮ ᱱᱤᱛᱚᱜ ᱱᱚᱜᱼᱚᱭ ᱡᱟᱦᱟᱸ ᱞᱮᱠᱟ ᱫᱟᱜ ᱨᱟᱠᱟᱵ ᱠᱟᱱ, ᱡᱟᱦᱟᱸ ᱫᱚ ᱚᱱᱮ ᱢᱤᱫᱴᱟᱝ ᱵᱷᱩᱞᱠᱟᱹᱣ ᱨᱟᱠᱟᱵ ᱠᱟᱱ, ᱱᱚᱣᱟ ᱠᱷᱚᱱᱟᱜ ᱦᱚᱸ ᱟᱹᱰᱤ ᱡᱟᱹᱥᱛᱤ ᱜᱮ ᱫᱟᱜ ᱨᱟᱠᱟᱵᱚᱜᱼᱟ ᱚᱱᱟ ᱵᱟᱹᱭᱥᱟᱹᱠᱷ ᱵᱚᱸᱜᱟ ᱨᱮᱱᱟᱜ ᱯᱩᱨᱱᱤᱢᱟ ᱥᱚᱢᱚᱭ ᱫᱚ᱾ ᱱᱚᱝᱠᱟ ᱜᱮ ᱱᱚᱛᱩᱱ ᱱᱚᱛᱩᱱ ᱵᱷᱤᱰᱤᱭᱳ ᱠᱚ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾